ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ᱾ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱵᱚᱣᱟᱜ ᱤᱛᱤᱦᱟᱥ ᱪᱮᱫ ᱞᱮᱠᱟ ᱵᱮᱱᱟᱜ ᱠᱟᱱᱟ ᱦᱟᱸᱜ? ᱯᱟᱹᱣᱨᱟᱹ ᱛᱮᱜᱮ ᱤᱛᱤᱦᱟᱥ ᱵᱮᱱᱟᱜ ᱠᱟᱱᱟ ᱟᱵᱚᱣᱟᱜ᱾ ᱯᱟᱹᱣᱨᱟᱹ ᱛᱮᱜᱮ ᱤᱛᱤᱦᱟᱥ ᱪᱮᱫ ᱞᱮᱠᱟ ᱵᱮᱱᱟᱜ ᱠᱟᱱᱟ? ᱟᱨ ᱱᱚᱣᱟ ᱤᱛᱤᱦᱟᱥ ᱫᱚ ᱟᱹᱰᱤ ᱵᱮᱰ ᱤᱛᱤᱦᱟᱥ ᱵᱮᱱᱟᱜ ᱠᱟᱱᱟ᱾ ᱟᱨ ᱚᱱᱟ ᱦᱚᱸ ᱩᱞᱞᱮᱠᱷ ᱠᱟᱛᱮ ᱛᱟᱦᱮᱱᱟ ᱱᱟᱦᱟᱜ ᱡᱮ ᱥᱟᱱᱛᱟᱞ ᱠᱚᱢᱤᱭᱩᱱᱤᱴᱤ ᱨᱮᱱ ᱦᱚᱲ ᱫᱚ ᱟᱹᱰᱤ ᱟᱸᱴ ᱠᱚ ᱵᱟᱹᱲᱤᱡ ᱜᱮᱭᱟ᱾ ᱵᱤᱥᱮᱥ ᱠᱟᱛᱮ ᱫᱚ ᱟᱭᱳ ᱦᱚᱲ᱾ ᱡᱩᱫᱤ ᱦᱚᱸ ᱢᱤᱫ ᱵᱟᱨ ᱦᱚᱲ ᱠᱷᱟᱹᱛᱤᱨ ᱛᱮ ᱥᱟᱱᱛᱟᱞ ᱥᱚᱢᱟᱡᱽ ᱟᱹᱰᱤ ᱢᱚᱡᱽ ᱩᱯᱨᱩᱢᱚᱜ ᱠᱟᱱᱟ, ᱠᱷᱟᱥ ᱠᱟᱨ ᱛᱮᱫᱚ ᱵᱚᱱ ᱢᱮᱱ ᱞᱮᱠᱷᱟᱱ ᱥᱤᱫᱩ ᱢᱩᱨᱢᱩ ᱛᱟᱠᱚ ᱞᱮᱠᱟᱱ ᱠᱚ ᱦᱚᱲ, ᱨᱚᱜᱷᱩᱱᱟᱛᱷ ᱢᱩᱨᱢᱩ ᱛᱟᱠᱚ ᱞᱮᱠᱟᱱ ᱦᱚᱲ, ᱟᱨᱦᱚᱸ ᱱᱤᱛᱚᱜ ᱨᱮ ᱡᱟᱦᱟᱸ ᱥᱟᱱᱛᱟᱲ ᱥᱚᱢᱟᱡᱽ ᱠᱚᱢᱤᱭᱩᱱᱤᱴᱤ ᱢᱚᱡᱽ ᱞᱟᱹᱜᱤᱫ, ᱞᱟᱦᱟᱭ ᱞᱟᱹᱜᱤᱫ ᱠᱚ ᱠᱟᱹᱢᱤ ᱠᱟᱱᱟ ᱠᱚ, ᱚᱠᱚᱭ ᱫᱚ ᱟᱠᱚᱣᱟᱜ ᱯᱟᱲᱦᱟᱣ ᱫᱟᱨᱟᱭ ᱛᱮ, ᱚᱠᱚᱭ ᱫᱚ ᱟᱠᱚᱣᱟᱜ ᱥᱟᱢᱟᱡᱤᱠ ᱥᱚᱝᱜᱚᱴᱷᱚᱱ ᱫᱟᱨᱟᱭ ᱛᱮ, ᱚᱠᱚᱭ ᱫᱚ ᱟᱠᱚᱣᱟᱜ ᱪᱟᱹᱠᱨᱤ ᱫᱟᱨᱟᱭ ᱛᱮ᱾ ᱪᱮᱫ ᱞᱮᱠᱟ ᱟᱵᱚᱨᱮᱱ ᱛᱮᱦᱮᱧ ᱠᱮᱜᱽ, ᱠᱚᱱᱴᱨᱳᱞ ᱮᱱᱰ ᱚᱰᱤᱴᱚᱨ, ᱟᱨ ᱥᱟᱱᱛᱟᱲ ᱠᱟᱱ ᱜᱮᱭᱟᱭ, ᱜᱚᱵᱷᱚᱨᱱᱚᱨ ᱢᱮᱱᱟᱜ ᱠᱚᱣᱟ, ᱥᱚᱨᱠᱟᱨ ᱢᱮᱱᱟᱜ ᱠᱚᱣᱟ, ᱯᱚᱞᱤᱴᱤᱠᱟᱞ ᱞᱤᱰᱟᱨ ᱢᱮᱱᱟᱜ ᱠᱚᱣᱟ ᱞᱟᱹᱴᱩ ᱞᱟᱹᱴᱩ᱾ ᱛᱚ ᱡᱚᱛᱚ ᱡᱟᱭᱜᱟ ᱨᱮᱜᱮ ᱥᱟᱱᱛᱟᱲ ᱢᱮᱱᱟᱜ ᱠᱚᱣᱟ, ᱢᱮᱱᱠᱷᱟᱱ ᱛᱟᱦᱚᱸ ᱨᱮᱦᱚᱸ ᱧᱮᱞᱟᱵᱚᱱ ᱚᱠᱟ ᱴᱷᱮᱡ ᱵᱟᱝ ᱚᱠᱟ ᱞᱮᱠᱟᱛᱮ ᱟᱵᱚᱨᱮᱱ ᱜᱚᱜᱚ ᱦᱚᱲ ᱠᱚ ᱯᱟᱹᱣᱨᱟᱹ ᱛᱤᱠᱤ ᱠᱟᱛᱮ ᱟᱵᱚᱣᱟᱜ ᱥᱚᱢᱟᱡᱽ ᱨᱮᱭᱟᱜ ᱢᱤᱫᱴᱮᱱ ᱤᱛᱤᱦᱟᱥ ᱠᱚ ᱵᱚᱫᱱᱟᱢᱟ᱾ ᱟᱨ ᱱᱚᱣᱟ ᱟᱹᱰᱤ ᱞᱟᱹᱴᱩ ᱵᱟᱹᱲᱤᱡ ᱵᱚᱫᱱᱟᱢ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱱᱤᱭᱟᱹ, ᱡᱮ ᱢᱤᱫ ᱫᱤᱱ ᱦᱤᱞᱳᱜ ᱱᱚᱜᱼᱚᱭ ᱞᱟᱹᱴᱩ ᱞᱟᱹᱴᱩ ᱯᱚᱛᱨᱤᱠᱟ ᱵᱟᱞᱟ ᱢᱮᱱᱟᱜ ᱠᱚᱣᱟ, ᱡᱟᱦᱟᱸᱭ ᱞᱟᱹᱴᱩ ᱞᱟᱹᱴᱩ ᱱᱤᱭᱩᱡᱽ ᱵᱟᱞᱟ ᱢᱮᱱᱟᱜ ᱠᱚᱣᱟ, ᱱᱩᱠᱩ ᱮᱵᱤᱯᱤ ᱱᱤᱭᱩᱡᱽ ᱟᱨ ᱥᱮ ᱵᱟᱝ ᱞᱟᱹᱴᱩ ᱞᱟᱹᱴᱩ ᱫᱳᱭᱱᱤᱠ ᱵᱷᱟᱥᱠᱚᱨ, ᱫᱳᱭᱱᱤᱠ ᱡᱟᱜᱚᱨᱚᱱ, ᱱᱩᱠᱩ ᱠᱚ ᱢᱮᱱᱟᱜ ᱠᱚᱣᱟ ᱡᱟᱦᱟᱸ ᱞᱟᱹᱴᱩ ᱞᱟᱹᱴᱩ, ᱱᱩᱠᱩ ᱠᱚ ᱠᱤᱱᱛᱩ ᱱᱤᱛᱚᱜ ᱟᱵᱚᱣᱟᱜ ᱥᱟᱶᱛᱟ ᱥᱚᱢᱟᱡᱽ ᱨᱮ ᱡᱟᱦᱟᱸ ᱜᱮ ᱪᱟᱞᱟᱜ ᱠᱟᱱᱟ, ᱪᱮᱫ ᱠᱚ ᱪᱮᱠᱟᱭᱮᱫᱟ, ᱪᱮᱫ ᱠᱚ ᱡᱚᱢ ᱧᱩᱭᱮᱫᱟ, ᱪᱮᱫ ᱠᱚᱠᱚ ᱵᱮᱱᱟᱣ ᱮᱫᱟ, ᱪᱮᱫ ᱞᱮᱠᱟ ᱠᱚ ᱛᱟᱦᱮᱱ ᱠᱟᱱᱟ, ᱱᱚᱜᱼᱚ ᱱᱚᱝᱠᱟ ᱞᱟᱹᱴᱩ ᱞᱟᱹᱴᱩ ᱨᱟᱭᱴᱟᱨ ᱚᱞᱚᱜ ᱠᱚ, ᱠᱚᱵᱤᱛᱟ ᱠᱟᱹᱦᱱᱤ ᱚᱞ ᱠᱚ, ᱞᱟᱹᱴᱩ ᱞᱟᱹᱴᱩ ᱵᱤᱫᱮᱥ ᱠᱷᱚᱱ ᱨᱟᱭᱴᱟᱨ ᱠᱚ ᱦᱤᱡᱩᱜᱚᱜ ᱠᱟᱱᱟ ᱟᱵᱚ ᱫᱤᱥᱚᱢ ᱨᱮ, ᱟᱨ ᱟᱹᱫᱤᱵᱟᱹᱥᱤ ᱴᱷᱮᱱ ᱠᱚ ᱪᱟᱞᱟᱜ ᱠᱟᱱᱟ ᱠᱚ, ᱥᱟᱱᱛᱟᱲ ᱠᱚᱴᱷᱮᱱ ᱠᱚ ᱪᱟᱞᱟᱜ ᱠᱟᱱᱟ ᱠᱚ, ᱟᱨ ᱱᱚᱝᱠᱟᱱᱟᱜ ᱠᱚ ᱧᱮᱞ ᱮᱫᱟ ᱟᱨ ᱱᱚᱝᱠᱟ ᱠᱚ ᱚᱞ ᱮᱫᱟ᱾ ᱛᱚ ᱱᱚᱜᱼᱚᱭ ᱩᱱᱠᱩ ᱠᱚ ᱚᱞᱟ ᱟᱨ ᱡᱟᱦᱟᱸᱭ ᱠᱚ ᱯᱟᱲᱦᱟᱣᱟ ᱚᱱᱟ ᱚᱞ, ᱡᱮ ᱥᱟᱱᱛᱟᱲ ᱠᱚᱫᱚ ᱯᱟᱹᱣᱨᱟᱹ ᱠᱚ ᱛᱤᱠᱤᱭᱟ ᱟᱨ ᱚᱱᱟ ᱛᱮᱜᱮ ᱩᱱᱠᱩᱣᱟᱜ ᱥᱚᱢᱟᱡᱽ ᱫᱚ ᱫᱷᱚᱝᱥᱚᱜ ᱠᱟᱱᱟ᱾ ᱟᱨ ᱡᱟᱦᱟᱸᱭ ᱯᱟᱲᱦᱟᱣᱟ ᱩᱱᱤ ᱪᱮᱫ ᱮ ᱜᱩᱱᱟᱹᱱᱟ? ᱡᱮ ᱯᱟᱹᱣᱨᱟᱹ ᱠᱚ ᱛᱤᱠᱤᱭᱟ, ᱱᱩᱠᱩ ᱫᱚ ᱚᱱᱠᱟ ᱢᱚᱡᱽ ᱦᱚᱲ ᱪᱮᱫ ᱵᱟᱹᱱᱩᱜ ᱠᱚᱣᱟ, ᱵᱩᱡᱷᱟᱹᱣᱟᱱ ᱦᱚᱲ ᱵᱟᱹᱱᱩᱜ ᱠᱚᱣᱟ᱾ ᱛᱚ ᱚᱱᱟᱛᱤᱧ ᱢᱮᱱᱟ, ᱚᱠᱚᱭ ᱠᱚ ᱯᱟᱹᱣᱨᱟᱹ ᱯᱮ ᱛᱤᱠᱤᱭᱮᱫ ᱠᱟᱱᱟ, ᱯᱟᱹᱣᱨᱟᱹ ᱛᱤᱠᱤ ᱮᱠᱫᱚᱢ ᱤᱢᱤᱰᱤᱭᱮᱴᱞᱤ ᱵᱚᱱᱫᱚᱭ ᱯᱮ᱾ ᱵᱤᱦᱟᱨ ᱨᱮᱢᱟ ᱵᱚᱱᱫᱚ ᱜᱮᱭᱟ, ᱟᱨ ᱚᱱᱟᱛᱮ ᱢᱮᱱᱫᱟ ᱤᱢᱤᱰᱤᱭᱮᱴᱞᱤ ᱵᱚᱱᱫᱚᱭ ᱯᱮ, ᱟᱨ ᱵᱟᱝᱠᱷᱟᱱ ᱟᱵᱚᱣᱟᱜ ᱥᱟᱶᱛᱟ ᱥᱚᱢᱟᱡᱽ ᱢᱟᱱᱮ ᱯᱟᱹᱣᱨᱟᱹ ᱛᱤᱠᱤ ᱨᱮᱭᱟᱜ, ᱢᱟᱱᱮ ᱯᱟᱹᱣᱨᱟᱹ ᱵᱮᱱᱟᱣ ᱨᱮᱭᱟᱜ, ᱮᱞᱠᱳᱦᱚᱞ ᱵᱮᱱᱟᱣ ᱨᱮᱭᱟᱜ ᱢᱤᱫᱴᱮᱱ ᱵᱟᱹᱲᱤᱡ ᱠᱚᱢᱤᱭᱩᱱᱤᱴᱤ ᱵᱮᱱᱟᱜᱼᱟ, ᱵᱟᱹᱲᱤᱡ ᱠᱚᱢᱤᱭᱩᱱᱤᱴᱤ᱾ ᱤᱱᱠᱟ ᱛᱮᱢᱟ ᱟᱵᱚ ᱢᱟ ᱠᱟᱹᱴᱤᱡ ᱡᱟᱹᱛ ᱠᱚ ᱢᱮᱛᱟ ᱵᱚᱱᱟ, ᱟᱨ ᱠᱟᱹᱴᱤᱡ ᱡᱟᱹᱛ ᱠᱟᱱᱟ ᱵᱚᱱ ᱢᱮᱱᱛᱮ ᱟᱵᱚ ᱟᱹᱰᱤ ᱟᱸᱴ ᱠᱚᱢᱟ ᱵᱚᱱ ᱵᱩᱡᱷᱟᱹᱣ ᱜᱚᱫᱟ, ᱩᱥᱟᱹᱨᱟ ᱛᱮ ᱵᱟᱵᱚᱱ ᱵᱩᱡᱷᱟᱹᱣ ᱜᱚᱫᱟ, ᱮᱴᱟᱜ ᱠᱚ ᱞᱮᱠᱟ ᱵᱟᱵᱚᱱ ᱰᱮᱵᱷᱞᱚᱯ ᱫᱟᱲᱮᱭᱟᱜᱼᱟ᱾ ᱦᱮᱸ, ᱮᱴᱟᱜ ᱠᱚ ᱞᱮᱠᱟ ᱰᱟᱠᱛᱟᱨ ᱨᱮᱦᱚᱸ ᱠᱟᱛᱷᱟᱡ ᱵᱟᱵᱚᱱ ᱠᱟᱹᱢᱤ ᱫᱟᱲᱮᱭᱟᱜᱼᱟ, ᱢᱟᱥᱴᱟᱨ ᱨᱮᱦᱚᱸ ᱠᱟᱛᱷᱟᱡ ᱢᱚᱡᱽ ᱛᱮ ᱵᱟᱵᱚᱱ ᱠᱟᱹᱢᱤ ᱫᱟᱲᱮᱭᱟᱜᱼᱟ, ᱢᱟᱱᱮ ᱚᱠᱟᱴᱟᱜ ᱨᱮᱦᱚᱸ ᱢᱚᱡᱽ ᱛᱮ ᱵᱟᱵᱚᱱ ᱠᱟᱹᱢᱤ ᱫᱟᱲᱮᱭᱟᱜᱼᱟ᱾ ᱟᱫᱚ ᱟᱨᱦᱚᱸ ᱵᱟᱹᱲᱤᱡᱟᱜ ᱵᱚᱱ ᱠᱟᱹᱢᱤ ᱠᱟᱱᱟ ᱯᱟᱹᱣᱨᱟᱹ ᱛᱮᱜᱮ᱾ ᱟᱨᱮ ᱟᱭᱳ ᱦᱚᱲ ᱠᱚ, ᱤᱧ ᱚᱱᱟᱛᱮᱧ ᱢᱮᱱᱫᱟ, ᱠᱩᱲᱤ ᱜᱤᱫᱽᱨᱟᱹ ᱦᱚᱲ ᱠᱚ ᱥᱮ ᱟᱭᱳ ᱦᱚᱲ ᱠᱚ ᱯᱮ, ᱚᱠᱚᱭ ᱠᱚ ᱟᱯᱮ ᱯᱟᱹᱣᱨᱟᱹ ᱯᱮ ᱛᱤᱠᱤᱜ ᱠᱟᱱ, ᱟᱨᱮ ᱵᱷᱟᱹᱭ, ᱯᱟᱹᱣᱨᱟᱹ ᱯᱮ ᱛᱟᱹᱠᱤ ᱫᱟᱲᱮᱭᱟᱜ ᱠᱟᱱᱟ ᱩᱱᱟᱹᱜ ᱠᱚᱴᱷᱤᱱᱟ, ᱮᱱᱠᱷᱟᱱ ᱟᱯᱮ ᱥᱚᱵᱽᱡᱤ ᱪᱮᱫᱟᱜ ᱵᱟᱯᱮ ᱟᱹᱠᱷᱨᱤᱧ ᱫᱟᱲᱮᱭᱟᱜᱼᱟ? ᱟᱨᱮ ᱞᱩᱜᱽᱲᱤ ᱪᱮᱫᱟᱜ ᱵᱟᱯᱮ ᱟᱹᱠᱷᱨᱤᱧ ᱫᱟᱲᱮᱭᱟᱜᱼᱟ? ᱟᱨᱮ ᱵᱷᱟᱹᱭ, ᱡᱟᱦᱟᱱᱟᱜ ᱯᱷᱤᱨᱤ ᱵᱟᱞᱟ ᱵᱮᱱᱟᱣ ᱠᱟᱛᱮ ᱯᱷᱤᱨᱤ ᱵᱟᱞᱟ ᱛᱮ ᱟᱹᱠᱷᱨᱤᱧ ᱯᱮ, ᱟᱛᱳ ᱟᱛᱳ ᱤᱫᱤ ᱠᱟᱛᱮ᱾ ᱟᱨᱮ ᱢᱟᱨᱠᱮᱴ ᱨᱮ ᱤᱫᱤ ᱯᱮ, ᱚᱸᱰᱮ ᱟᱹᱠᱷᱨᱤᱧ ᱯᱮ᱾ ᱦᱮᱸ? ᱢᱤᱫᱴᱮᱱ ᱯᱟᱹᱭᱠᱟᱹᱨᱤ ᱞᱮᱠᱟ ᱟᱹᱠᱷᱨᱤᱧ ᱯᱮ, ᱵᱟᱡᱟᱨ ᱠᱷᱚᱱ ᱠᱤᱨᱤᱧ ᱯᱮ, ᱟᱨᱦᱚᱸ ᱵᱟᱡᱟᱨ ᱨᱮᱜᱮ ᱟᱹᱠᱷᱨᱤᱧ ᱯᱮ᱾ ᱱᱚᱝᱠᱟᱱᱟᱜ, ᱟᱨᱮ ᱯᱟᱹᱣᱨᱟᱹ ᱛᱤᱠᱤ ᱯᱮ ᱫᱟᱲᱮᱭᱟᱜ ᱠᱟᱱ ᱠᱷᱟᱱ ᱵᱟᱡᱟᱨ ᱨᱮ ᱪᱮᱫ ᱥᱚᱵᱽᱡᱤ ᱟᱹᱠᱷᱨᱤᱧ ᱵᱟᱯᱮ ᱫᱟᱲᱮᱭᱟᱜᱼᱟ? ᱟᱯᱮ ᱪᱮᱫ ᱠᱤᱪᱨᱤᱡ ᱟᱹᱠᱷᱨᱤᱧ ᱵᱟᱯᱮ ᱫᱟᱲᱮᱭᱟᱜᱼᱟ? ᱟᱯᱮ ᱪᱩᱲᱤ ᱯᱷᱤᱛᱟᱹ ᱟᱹᱠᱷᱨᱤᱧ ᱪᱮᱫ ᱵᱟᱯᱮ ᱫᱟᱲᱮᱭᱟᱜᱼᱟ? ᱱᱤᱦᱟᱹᱛ ᱯᱮ ᱫᱟᱲᱮᱭᱟᱜᱼᱟ, ᱟᱯᱮ ᱜᱮᱯᱮ ᱫᱟᱲᱮᱭᱟᱜᱼᱟ᱾ ᱠᱷᱟᱹᱞᱤ ᱟᱯᱮᱭᱟᱜ ᱜᱩᱱᱟᱹᱱ ᱪᱤᱱᱛᱟᱹ ᱢᱮᱱᱟᱜᱼᱟ, ᱵᱚᱦᱚᱜ ᱨᱮ ᱠᱷᱟᱹᱞᱤ ᱵᱚᱞᱚ ᱟᱠᱟᱱᱟ ᱡᱮ ᱯᱟᱹᱣᱨᱟᱹ ᱛᱤᱠᱤ ᱜᱮ ᱢᱮᱱᱟᱜᱼᱟ, ᱯᱟᱹᱣᱨᱟᱹ ᱛᱤᱠᱤ ᱛᱮᱜᱮ ᱴᱟᱠᱟ ᱤᱱᱠᱟᱢᱚᱜᱼᱟ, ᱤᱱᱟᱹ ᱜᱮ ᱵᱚᱞᱚ ᱪᱤᱱᱛᱟᱹ ᱢᱮᱱᱟᱜᱼᱟ᱾ ᱟᱨ ᱯᱟᱹᱣᱨᱟᱹ ᱯᱮ ᱛᱤᱠᱤᱭᱮᱫᱟ, ᱥᱚᱢᱟᱡᱽ ᱯᱮ ᱵᱟᱹᱲᱤᱡ ᱮᱫᱟ, ᱠᱚᱲᱟ ᱜᱤᱫᱽᱨᱟᱹ ᱯᱮ ᱵᱟᱹᱲᱤᱡ ᱮᱫ ᱠᱚᱣᱟ, ᱟᱯᱮᱨᱮᱱ ᱦᱮᱨᱮᱞ ᱯᱮ ᱵᱟᱹᱲᱤᱡ ᱮᱫ ᱠᱚᱣᱟ, ᱟᱯᱮᱨᱮᱱ ᱵᱟᱵᱟ ᱦᱚᱲ ᱯᱮ ᱵᱟᱹᱲᱤᱡ ᱮᱫ ᱠᱚᱣᱟ᱾ ᱱᱚᱣᱟ ᱱᱟᱥᱮᱭᱟᱜ ᱜᱩᱱᱟᱹᱱᱚᱜ ᱯᱮ, ᱟᱯᱮᱭᱟᱜ ᱯᱚᱨᱤᱵᱟᱨ ᱵᱟᱹᱲᱤᱡᱚᱜ ᱠᱟᱱ ᱛᱟᱯᱮᱭᱟ᱾ ᱟᱨᱮ ᱵᱷᱟᱹᱭ, ᱱᱟᱥᱮᱭᱟᱜ ᱦᱟᱴᱠᱮ ᱜᱩᱱᱟᱹᱱᱚᱜ ᱯᱮ᱾ ᱟᱨ ᱵᱷᱟᱹᱭ, ᱯᱟᱹᱣᱨᱟᱹ ᱛᱤᱠᱤ ᱯᱮ ᱫᱟᱲᱮᱭᱟᱜ ᱠᱟᱱ ᱠᱷᱟᱱ ᱟᱯᱮ ᱱᱟᱥᱮᱭᱟᱜ ᱜᱩᱱᱟᱹᱱᱚᱜ ᱯᱮ, ᱤᱧ ᱥᱚᱵᱽᱡᱤ ᱪᱮᱫᱟᱜ ᱵᱟᱹᱧ ᱟᱹᱠᱷᱨᱤᱧ ᱫᱟᱲᱮᱭᱟᱜᱼᱟ? ᱟᱨᱮ ᱵᱷᱟᱹᱭ, ᱤᱧ ᱠᱤᱪᱨᱤᱡ ᱪᱮᱫᱟᱜ ᱵᱟᱹᱧ ᱟᱹᱠᱷᱨᱤᱧ ᱫᱟᱲᱮᱭᱟᱜᱼᱟ? ᱱᱟᱥᱮᱭᱟᱜ ᱵᱮᱯᱟᱨ, ᱮᱴᱟᱜ ᱵᱮᱯᱟᱨ ᱥᱮᱫ ᱱᱟᱥᱮᱭᱟᱜ ᱜᱩᱱᱟᱹᱱᱚᱜ ᱯᱮ, ᱮᱴᱟᱜ ᱵᱮᱵᱽᱥᱟ ᱥᱮᱫ ᱱᱟᱥᱮᱭᱟᱜ ᱜᱩᱱᱟᱹᱱᱚᱜ ᱯᱮ᱾ ᱧᱮᱞ ᱯᱮ ᱫᱟᱲᱮᱭᱟᱜ ᱜᱮᱭᱟ ᱯᱮ᱾ ᱟᱨᱮ ᱵᱷᱟᱹᱭ, ᱰᱷᱮᱨ ᱧᱚᱜ ᱥᱩᱠᱨᱤ ᱜᱮ ᱟᱹᱥᱩᱞ ᱠᱚᱯᱮ, ᱟᱨᱮ ᱵᱷᱟᱹᱭ, ᱰᱷᱮᱨ ᱧᱚᱜ ᱢᱮᱨᱚᱢ ᱜᱮ ᱟᱹᱥᱩᱞ ᱠᱚᱯᱮ, ᱟᱨ ᱵᱟᱠᱷᱟᱡ ᱰᱷᱮᱨ ᱧᱚᱜ ᱥᱤᱢ ᱜᱮ ᱟᱹᱥᱩᱞ ᱠᱚᱯᱮ, ᱫᱟᱲᱮᱭᱟᱜ ᱜᱮᱭᱟ ᱯᱮ᱾ ᱢᱮᱱᱠᱷᱟᱱ ᱟᱯᱮᱭᱟᱜ ᱵᱚᱦᱚᱜ ᱨᱮ ᱠᱷᱟᱹᱞᱤ ᱴᱷᱩᱥ ᱠᱟᱛᱮ ᱵᱚᱞᱚ ᱟᱠᱟᱱᱟ ᱡᱮ ᱦᱟᱺᱰᱤ ᱛᱤᱠᱤ ᱪᱷᱟᱲᱟ ᱮᱴᱟᱜ ᱤᱱᱠᱟᱢ ᱵᱟᱹᱱᱩᱜᱼᱟ᱾ ᱱᱤᱭᱟᱹ ᱠᱷᱟᱹᱞᱤ ᱜᱩᱱᱟᱹᱱ ᱵᱟᱹᱜᱤᱭ ᱯᱮ, ᱧᱮᱞ ᱯᱮ ᱟᱯᱮᱭᱟᱜ ᱥᱚᱢᱟᱡᱽ ᱵᱚᱫᱚᱞᱚᱜᱼᱟ, ᱮᱠᱫᱚᱢ ᱛᱮ ᱨᱩᱣᱟᱹᱲ ᱦᱤᱡᱩᱜᱼᱟ, ᱢᱚᱡᱚᱜᱼᱟ ᱟᱵᱚᱣᱟᱜ ᱥᱚᱢᱟᱡᱽ᱾ ᱟᱨ ᱵᱟᱝᱠᱷᱟᱱ ᱧᱮᱞ ᱯᱮ, ᱟᱯᱮ ᱠᱷᱟᱹᱛᱤᱨ ᱛᱮ ᱱᱤᱭᱟᱹ ᱥᱟᱱᱛᱟᱞ ᱥᱚᱢᱟᱡᱽ ᱢᱤᱫ ᱫᱤᱱ ᱦᱤᱞᱳᱜ ᱦᱟᱺᱰᱤ ᱯᱨᱚᱰᱟᱠᱴ, ᱢᱟᱱᱮ ᱥᱟᱱᱛᱟᱲ ᱠᱟᱱᱟ ᱠᱚ, ᱦᱟᱺᱰᱤ ᱯᱨᱚᱰᱟᱠᱴ, ᱮᱞᱠᱳᱦᱚᱞ ᱯᱨᱚᱰᱟᱠᱴ ᱥᱟᱱᱛᱟᱲ ᱠᱟᱱᱟ ᱠᱚ, ᱱᱚᱝᱠᱟ ᱠᱚ ᱧᱩᱛᱩᱢ ᱵᱚᱱᱟ᱾ ᱢᱟᱱᱮ ᱟᱹᱰᱤ ᱟᱸᱴ ᱤᱛᱤᱦᱟᱥ ᱟᱹᱰᱤ ᱟᱸᱴ ᱵᱟᱹᱲᱤᱡᱚᱜᱼᱟ᱾ ᱵᱩᱡᱷᱟᱹᱣ ᱯᱮ ᱟᱭᱳ ᱦᱚᱲ ᱠᱚ, ᱯᱟᱹᱣᱨᱟᱹ ᱯᱮ ᱛᱮᱠᱮ ᱠᱟᱱ ᱚᱠᱚᱭ ᱠᱚ, ᱟᱯᱮ ᱛᱚ ᱯᱟᱹᱣᱨᱟᱹ ᱛᱮᱠᱮ ᱵᱚᱱᱫᱚᱭ ᱯᱮ ᱤᱢᱤᱰᱤᱭᱮᱴᱞᱤ᱾ ᱟᱨ ᱮᱴᱟᱜ ᱵᱮᱵᱽᱥᱟᱭ ᱯᱮ, ᱮᱴᱟᱜ ᱵᱮᱵᱽᱥᱟᱭ ᱯᱮ, ᱮᱴᱟᱜ ᱵᱮᱵᱽᱥᱟ ᱛᱮᱦᱚᱸ ᱴᱟᱠᱟ ᱯᱚᱭᱥᱟ ᱠᱟᱢᱟᱣ ᱦᱩᱭᱩᱜᱼᱟ᱾ ᱵᱷᱤᱰᱤᱭᱳ ᱡᱚᱛᱚ ᱠᱷᱚᱱ ᱰᱷᱮᱨ ᱥᱮᱭᱟᱨ ᱯᱮ, ᱰᱷᱮᱨ ᱥᱮᱭᱟᱨ ᱯᱮ, ᱟᱨ ᱛᱟᱠᱤ ᱠᱚ ᱵᱩᱡᱷᱟᱹᱣ ᱫᱟᱲᱮᱭᱟᱜ ᱡᱮ ᱵᱮᱥ ᱵᱟᱹᱲᱤᱡ ᱪᱮᱫ ᱠᱟᱱᱟ, ᱵᱮᱥ ᱵᱟᱹᱲᱤᱡ ᱪᱮᱫ ᱠᱟᱱᱟ, ᱟᱨ ᱟᱵᱚᱣᱟᱜ ᱥᱚᱢᱟᱡᱽ ᱨᱮ ᱪᱮᱫ ᱦᱩᱭᱩᱜ ᱞᱟᱹᱜᱤᱫ, ᱪᱮᱫ ᱦᱩᱭᱩᱜᱚᱜ ᱠᱟᱱᱟ, ᱱᱚᱣᱟ ᱠᱚ ᱵᱩᱡᱷᱟᱹᱣ ᱫᱟᱲᱮᱭᱟᱜᱼᱟ᱾ ᱡᱚᱛᱚ ᱠᱷᱚᱱ ᱰᱷᱮᱨ ᱥᱮᱭᱟᱨ ᱯᱮ, ᱰᱷᱮᱨ ᱥᱮᱭᱟᱨ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾